ᱡᱚᱦᱟᱨ ᱜᱮ ᱥᱟᱱᱟᱢ ᱜᱟᱛᱮ ᱠᱚ᱾ ᱛᱚ ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚᱵᱚ ᱠᱟᱛᱷᱟᱜᱼᱟ ᱡᱟᱦᱟᱸ ᱫᱚ ᱛᱤᱦᱤᱧ ᱥᱮᱛᱟᱜ ᱠᱷᱚᱱ ᱜᱮ ᱡᱟᱦᱟᱸᱭ ᱟᱵᱚ ᱢᱤᱫ ᱱᱤᱭᱩᱡᱽ ᱪᱮᱱᱮᱞ ᱢᱮᱱᱟᱭᱟ ᱵᱤᱨ ᱵᱟᱦᱟ ᱞᱤᱵᱷ, ᱡᱟᱦᱟᱸᱭ ᱫᱚᱭ ᱦᱩᱭᱩᱜ ᱠᱟᱱᱟ ᱥᱩᱵᱨᱚᱛᱚ ᱢᱩᱨᱢᱩ ᱜᱚᱢᱠᱮ᱾ ᱛᱚ ᱱᱩᱠᱤᱱ ᱥᱟᱞᱟᱜ ᱠᱟᱛᱷᱟᱜ ᱞᱟᱹᱜᱤᱫ ᱛᱮ ᱟᱵᱚ ᱵᱟᱨᱟᱝᱵᱟᱨ ᱵᱚ ᱯᱷᱳᱱ ᱟᱠᱟᱫᱼᱟ, ᱵᱟᱨ ᱯᱮ ᱫᱚᱢ ᱵᱚ ᱯᱷᱳᱱ ᱟᱠᱟᱫᱼᱟ, ᱢᱮᱱᱠᱷᱟᱱ ᱱᱩᱠᱤᱱᱟᱜ ᱯᱟᱥᱴᱟ ᱥᱮᱫ ᱠᱷᱚᱱᱟᱜ ᱢᱤᱫ ᱡᱚᱢ ᱜᱮ ᱯᱷᱳᱱ ᱠᱤᱱ ᱨᱟᱠᱟᱵ ᱞᱮᱜᱼᱟ, ᱡᱟᱦᱟᱸ ᱨᱮᱫᱚ ᱠᱤᱱ ᱞᱟᱹᱭ ᱠᱮᱜᱼᱟ 12ᱴᱟ ᱱᱟᱜᱟᱫ ᱦᱟᱸᱜ ᱟᱵᱮᱱ ᱥᱟᱞᱟᱜ ᱨᱚᱯᱚᱲ ᱦᱩᱭᱩᱜᱼᱟ᱾ ᱢᱮᱱᱠᱷᱟᱱ ᱤᱱᱟᱹ ᱠᱤ ᱵᱟᱫ ᱦᱚᱸ ᱩᱱᱤ ᱥᱟᱞᱟᱜ ᱚᱱᱠᱟᱱᱟᱜ ᱨᱚᱯᱚᱲ ᱥᱮ ᱡᱳᱜᱟᱡᱳᱜᱽ ᱵᱟᱭ ᱦᱩᱭ ᱞᱮᱱᱟ᱾ ᱤᱱᱟᱹ ᱛᱟᱭᱚᱢ ᱯᱷᱳᱱ ᱠᱟᱛᱮ ᱨᱮᱦᱚᱸ ᱱᱩᱠᱤᱱ ᱥᱩᱵᱨᱚᱛᱚ ᱜᱚᱢᱠᱮ ᱛᱟᱹᱠᱤᱱ ᱯᱷᱳᱱ ᱵᱟᱹᱠᱤᱱ ᱨᱟᱠᱟᱵ ᱞᱮᱫ ᱛᱮ ᱛᱮᱦᱤᱧ ᱱᱚᱣᱟ ᱥᱳᱥᱟᱞ ᱢᱤᱰᱤᱭᱟ ᱛᱟᱞᱟ ᱛᱮᱜᱮ ᱱᱩᱠᱤᱱ ᱵᱚᱱ ᱠᱩᱠᱞᱤ ᱠᱤᱱᱟ᱾ ᱟᱨ ᱠᱩᱠᱞᱤ ᱨᱮᱱᱟᱜ ᱡᱚᱵᱟᱵ ᱱᱤᱥᱪᱳᱭ ᱟᱵᱚ ᱵᱚ ᱟᱥᱚᱜᱼᱟ ᱥᱳᱥᱟᱞ ᱢᱤᱰᱤᱭᱟ ᱛᱟᱞᱟ ᱛᱮᱠᱤᱱ ᱮᱢ ᱢᱟ᱾ ᱪᱮᱫᱟᱜ ᱥᱮ ᱛᱮᱦᱮᱧ ᱡᱟᱦᱟᱸ ᱯᱟᱨᱚᱢᱮᱱ 2 ᱡᱩᱱ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱡᱟᱱᱟᱢ ᱢᱟᱦᱟ ᱠᱚ ᱢᱟᱱᱟᱣ ᱠᱮᱜᱼᱟ ᱵᱷᱟᱨᱚᱛ ᱨᱮᱭᱟᱜ ᱮᱭᱟᱭ ᱨᱟᱡᱽ ᱨᱮ, ᱡᱟᱦᱟᱸ ᱨᱮᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱦᱚᱸᱠᱚ ᱢᱮᱛᱟ ᱠᱤᱱᱟ, ᱥᱟᱞᱟᱜ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱨᱡᱽᱠᱟᱨᱛᱟ ᱟᱨ ᱥᱚᱢᱚᱨᱛᱷᱚᱠ ᱠᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱮᱱᱛᱮ ᱦᱚᱸᱠᱚ ᱢᱟᱱᱟᱣ ᱠᱤᱱᱟ᱾ ᱛᱚ ᱱᱚᱣᱟ ᱨᱮ ᱟᱵᱚ ᱵᱚ ᱵᱟᱰᱟᱭ ᱜᱮᱭᱟ, ᱟᱹᱰᱤ ᱢᱟᱲᱟᱝ ᱠᱷᱚᱱᱟᱜ ᱜᱮ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱯᱷᱳᱴᱳ ᱨᱮ ᱫᱷᱩᱲᱟᱹ ᱫᱷᱩᱯ ᱥᱮ ᱵᱚᱸᱜᱟ ᱞᱮᱠᱟ ᱢᱟᱱᱚᱛ ᱠᱚ ᱮᱢᱟ ᱠᱤᱱᱟ᱾ ᱢᱮᱱᱠᱷᱟᱱ ᱛᱤᱦᱤᱧ ᱱᱩᱭ ᱵᱤᱨᱵᱟᱦᱟ ᱱᱤᱭᱩᱡᱽ ᱡᱟᱦᱟᱸᱭ ᱥᱩᱵᱨᱚᱛ ᱢᱩᱨᱢᱩ ᱜᱚᱢᱠᱮ ᱛᱟᱹᱠᱤᱱᱟᱜ ᱱᱚᱝᱠᱟᱱᱟᱜ ᱠᱟᱛᱷᱟ ᱠᱤᱱ ᱥᱟᱵ ᱨᱟᱠᱟᱵ ᱠᱮᱜᱼᱟ, ᱡᱟᱦᱟᱸ ᱫᱚ ᱢᱤᱫᱴᱤᱡ ᱱᱤᱭᱩᱡᱽ ᱪᱮᱱᱮᱞ ᱦᱩᱭ ᱠᱟᱛᱮᱫ, ᱡᱟᱦᱟᱸ ᱨᱮᱫᱚ ᱦᱚᱲ ᱠᱚᱣᱟᱜ ᱠᱟᱛᱷᱟ ᱥᱟᱵ ᱨᱟᱠᱟᱵ ᱥᱮ ᱥᱚᱢᱟᱡᱽ ᱨᱮᱱᱟᱜ ᱵᱩᱜᱤ ᱵᱟᱹᱲᱤᱡ ᱠᱟᱛᱷᱟ ᱥᱟᱵ ᱨᱟᱠᱟᱵ, ᱫᱤᱥᱚᱢ ᱦᱚᱲ ᱴᱷᱮᱱ ᱯᱟᱥᱱᱟᱣ ᱛᱟᱞᱟᱛᱮ ᱚᱱᱟ ᱨᱮᱱᱟᱜ ᱥᱟᱹᱦᱤ ᱥᱮ ᱠᱩᱠᱞᱤ ᱮᱢ, ᱫᱤᱥᱚᱢ ᱦᱚᱲ ᱚᱱᱟ ᱨᱮᱱᱟᱜ ᱛᱮᱞᱟ ᱠᱚ ᱮᱢ ᱢᱟ, ᱚᱠᱟ ᱫᱚ ᱵᱮᱥᱚᱜ ᱠᱟᱱᱟ, ᱚᱠᱟ ᱫᱚ ᱵᱟᱹᱲᱤᱡᱚᱜ ᱠᱟᱱᱟ᱾ ᱢᱮᱱᱠᱷᱟᱱ ᱛᱤᱦᱤᱧ ᱟᱵᱚ ᱡᱟᱦᱟᱸ ᱵᱚ ᱧᱮᱞ ᱠᱮᱜᱼᱟ, ᱥᱟᱞᱠᱷᱟᱱ ᱢᱩᱨᱢᱩ ᱨᱤᱯ ᱡᱟᱦᱟᱸ ᱟᱭᱟᱜ ᱤᱭᱩᱴᱩᱵᱽ ᱪᱮᱱᱮᱞ ᱨᱮ ᱡᱟᱦᱟᱸ ᱵᱷᱤᱰᱤᱭᱳᱭ ᱟᱯᱞᱳᱰ ᱠᱟᱫᱟ, ᱡᱟᱦᱟᱸ ᱨᱮᱫᱚ ᱟᱡ ᱠᱷᱩᱫ ᱮᱱᱟᱞᱟᱭᱥᱤᱥ ᱠᱟᱫᱟᱭ, ᱠᱷᱩᱫ ᱮ ᱵᱤᱪᱟᱹᱨᱮᱫ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱨᱡᱽᱠᱟᱨᱛᱟ ᱠᱚ, ᱢᱮᱱᱫᱚ ᱟᱭᱟᱜ ᱡᱟᱹᱛᱤ, ᱟᱭᱟᱜ ᱥᱚᱢᱚᱨᱛᱷᱚᱱ ᱦᱚᱲ ᱠᱚᱜᱮ ᱢᱤᱫ ᱥᱮᱫ ᱫᱚ ᱟᱭᱟᱜ ᱡᱟᱱᱟᱢ ᱢᱟᱦᱟ ᱠᱚ ᱥᱮᱞᱤᱵᱨᱮᱴᱤᱭᱮᱜᱼᱟ, ᱢᱮᱱᱫᱚ ᱥᱟᱞᱠᱷᱟᱱ ᱢᱩᱨᱢᱩ ᱥᱟᱢᱟᱝ ᱠᱟᱛᱮᱫ ᱟᱭᱟᱜ ᱡᱟᱱᱟᱢ ᱢᱟᱦᱟ ᱠᱚ ᱢᱟᱱᱟᱣᱮᱜᱼᱟ᱾ ᱫᱚᱥᱟᱨ ᱞᱮᱠᱟᱛᱮ ᱧᱮᱞᱚᱜ ᱠᱟᱱᱟ ᱡᱮ ᱥᱟᱞᱠᱷᱟᱱ ᱢᱩᱨᱢᱩᱣᱟᱜ ᱯᱷᱳᱴᱳ ᱪᱤᱛᱟᱹᱨ ᱥᱟᱢᱟᱝ ᱠᱟᱛᱮ ᱫᱷᱩᱲᱟᱹ ᱫᱷᱩᱯ ᱵᱚᱸᱜᱟ ᱵᱩᱨᱩ ᱟᱭ ᱠᱟᱱᱟ ᱠᱚ᱾ ᱱᱩᱠᱩ ᱚᱱᱫᱷᱚ ᱵᱷᱚᱠᱛᱚ ᱠᱚ ᱥᱟᱞᱠᱷᱟᱱ ᱢᱩᱨᱢᱩ ᱡᱤᱣᱤᱫ ᱛᱟᱦᱮᱸ ᱨᱮᱠᱚ ᱜᱚᱡᱮ ᱠᱟᱱᱟ, ᱱᱚᱝᱠᱟᱱᱟᱜ ᱠᱟᱛᱷᱟᱭ ᱞᱟᱹᱭᱮᱜᱼᱟ᱾ ᱛᱮᱦᱮᱧ ᱥᱩᱵᱨᱚᱛᱚ ᱢᱩᱨᱢᱩ ᱴᱷᱮᱱ ᱟᱵᱚᱣᱟᱜ ᱠᱩᱠᱞᱤ ᱛᱟᱦᱮᱱ ᱠᱟᱱᱟ, ᱚᱱᱫᱷᱚ ᱵᱷᱚᱠᱛᱚ ᱫᱚ ᱚᱠᱚᱭ ᱠᱚ ᱢᱮᱛᱟ ᱠᱚᱣᱟ? ᱚᱱᱫᱷᱚ ᱵᱷᱚᱠᱛᱚ ᱫᱚ ᱪᱮᱫ ᱞᱮᱠᱟ ᱨᱮᱵᱚ ᱢᱮᱱ ᱫᱟᱲᱮᱭᱟᱠᱚᱣᱟ? ᱱᱚᱣᱟ ᱠᱩᱠᱞᱤ ᱨᱮᱱᱟᱜ ᱡᱚᱵᱟᱵ ᱟᱵᱮᱱ ᱥᱳᱥᱟᱞ ᱢᱤᱰᱤᱭᱟ ᱛᱮ ᱮᱢ ᱵᱮᱱ᱾ ᱪᱮᱫᱟᱜ ᱥᱮ ᱛᱮᱦᱮᱧ ᱥᱟᱞᱠᱷᱟᱱ ᱢᱩᱨᱢᱩ ᱜᱚᱢᱠᱮ ᱨᱮᱱ ᱡᱟᱦᱟᱸ ᱛᱤᱱᱟᱹᱜ ᱟᱡᱨᱮᱱ ᱥᱚᱢᱚᱨᱛᱷᱚᱠ ᱠᱚ, ᱟᱡᱨᱮᱱ ᱠᱟᱹᱢᱤᱭᱟᱹ ᱠᱚ ᱢᱮᱱᱟᱜ ᱠᱚᱣᱟ, ᱱᱩᱠᱩ ᱫᱚ ᱯᱟᱞᱮᱱ ᱥᱟᱱᱟᱢ ᱦᱚᱲ ᱠᱚ ᱵᱟᱲᱟᱭ ᱜᱮᱭᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱟᱡᱨᱮᱱ ᱥᱚᱢᱚᱨᱛᱷᱚᱱ ᱠᱚ, ᱠᱟᱨᱡᱚᱠᱚᱨᱛᱟ ᱠᱚ ᱡᱤᱣᱤᱫ ᱵᱚᱸᱜᱟ ᱨᱩᱯ ᱛᱮᱠᱚ ᱢᱟᱱᱟᱣ ᱠᱤᱱᱟ, ᱵᱚᱸᱜᱟ ᱞᱮᱠᱟ ᱠᱚ ᱢᱟᱱᱟᱣ ᱠᱤᱱᱟ ᱥᱮ ᱵᱚᱸᱜᱟ ᱞᱮᱠᱟ ᱠᱚ ᱧᱮᱞ ᱠᱤᱱᱟ᱾ ᱱᱚᱣᱟᱛᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱡᱤᱣᱤᱫ ᱛᱟᱦᱮᱱ ᱨᱮ ᱵᱚᱸᱜᱟ ᱞᱮᱠᱟ ᱢᱟᱱᱚᱛ ᱠᱚ ᱮᱢᱟ ᱠᱤᱱ ᱠᱟᱱᱟ᱾ ᱛᱚ ᱛᱤᱦᱤᱧ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱡᱤᱣᱤᱫ ᱛᱟᱦᱮᱱ ᱨᱮ ᱟᱹᱠᱤᱱᱟᱜ ᱯᱷᱳᱴᱳ ᱪᱤᱛᱟᱹᱨ ᱨᱮᱠᱚ ᱫᱷᱩᱲᱟᱹ ᱫᱷᱩᱯᱟᱜ ᱠᱟᱱᱟ, ᱵᱚᱸᱜᱟ ᱵᱩᱨᱩ ᱟᱹᱠᱤᱱ ᱠᱟᱱᱟ ᱠᱚ᱾ ᱱᱚᱣᱟ ᱢᱮᱱᱛᱮ ᱢᱟ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱯᱟᱞᱮᱱ ᱟᱹᱲᱤᱥ ᱵᱮᱡᱟᱨ ᱵᱟᱭ ᱦᱩᱭᱩᱜ ᱠᱟᱱᱟ᱾ ᱮᱸᱰᱮᱠᱷᱟᱱ ᱥᱩᱵᱨᱚᱛᱚ ᱢᱩᱨᱢᱩ ᱜᱚᱢᱠᱮᱭᱟᱜ ᱪᱮᱫᱟᱜ ᱯᱷᱟᱴᱟᱜ ᱠᱟᱱᱟ? ᱪᱮᱫᱟᱜ ᱟᱵᱮᱱᱟᱜ ᱯᱷᱟᱴᱟᱜ ᱠᱟᱱᱟ ᱱᱚᱝᱠᱟ? ᱛᱚ ᱛᱤᱦᱤᱧ ᱟᱵᱮᱱ ᱡᱩᱫᱤ ᱡᱟᱦᱟᱸᱭ ᱡᱤᱣᱤᱫ ᱛᱟᱦᱮᱱ ᱛᱮ ᱵᱚᱸᱜᱟ ᱞᱮᱠᱟ ᱠᱚ ᱢᱟᱱᱚᱛ ᱵᱮᱱᱟ, ᱮᱸᱰᱮᱠᱷᱟᱱ ᱡᱟᱦᱟᱸᱭ ᱵᱮᱱ ᱢᱟᱱᱟ ᱫᱟᱲᱮᱭᱟᱠᱚᱣᱟ ᱥᱮᱵᱮᱱ ᱢᱟᱱᱟ ᱠᱚᱣᱟ? ᱱᱚᱣᱟ ᱨᱮᱱᱟᱜ ᱡᱚᱵᱟᱵ ᱮᱢ ᱵᱮᱱ᱾ ᱛᱤᱦᱤᱧ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱵᱟᱹᱠᱤᱱ ᱞᱟᱹᱭ ᱠᱮᱫᱟ ᱵᱚᱸᱜᱟ ᱞᱮᱠᱟ ᱢᱟᱱᱚᱛᱤᱧ ᱯᱮ, ᱢᱮᱱᱠᱷᱟᱱ ᱟᱹᱠᱤᱱᱟᱜ ᱠᱟᱹᱢᱤ ᱧᱮᱞᱛᱮ ᱟᱡᱨᱮᱱ ᱥᱚᱢᱚᱨᱛᱷᱚᱠ ᱠᱚ, ᱟᱡᱨᱮᱱ ᱠᱟᱨᱡᱚᱠᱚᱨᱛᱟ ᱠᱚ ᱵᱚᱸᱜᱟ ᱨᱩᱯ ᱛᱮᱠᱚ ᱧᱮᱞᱮᱫ ᱠᱤᱱᱟ᱾ ᱱᱚᱣᱟ ᱨᱮᱱᱟᱜ ᱵᱟᱹᱲᱤᱡ ᱫᱚ ᱚᱠᱟᱨᱮ? ᱥᱩᱵᱨᱚᱛᱚ ᱜᱚᱢᱠᱮ, ᱱᱚᱣᱟ ᱨᱮᱱᱟᱜ ᱮᱱᱥᱟᱨ ᱮᱢ ᱵᱮᱱ᱾ ᱪᱮᱫᱟᱜ ᱥᱮ ᱩᱱᱟᱹᱜ ᱩᱱᱟᱹᱜ ᱟᱵᱮᱱ ᱯᱷᱚᱞᱳᱣᱟᱨ 60,000 ᱯᱞᱟᱥ ᱨᱮ ᱟᱵᱮᱱ ᱠᱚ ᱯᱷᱚᱞᱳᱭᱮᱫ ᱵᱮᱱᱟ, ᱟᱵᱮᱱᱟᱜ ᱱᱤᱭᱩᱡᱽ ᱨᱮ ᱡᱩᱫᱤ, ᱟᱵᱮᱱᱟᱜ ᱵᱤᱪᱟᱹᱨ ᱨᱮ ᱡᱩᱫᱤ ᱵᱮᱥ ᱵᱟᱭ ᱛᱟᱦᱮᱱᱟ, ᱵᱩᱜᱤ ᱵᱟᱹᱲᱤᱡ ᱛᱩᱞᱟᱹᱡᱚᱠᱷᱟ ᱵᱟᱭ ᱛᱟᱦᱮᱱᱟ, ᱮᱸᱰᱮᱠᱷᱟᱱ ᱯᱟᱞᱮᱱ ᱟᱵᱮᱱ ᱫᱚ ᱯᱩᱨᱟᱹ ᱡᱟᱦᱟᱸᱭ ᱵᱟᱝ ᱡᱟᱦᱟᱸᱭ ᱨᱮᱱ ᱚᱱᱫᱷᱚ ᱵᱷᱚᱠᱛᱚ ᱠᱟᱱᱟ ᱵᱮᱱ᱾ ᱢᱮᱱ ᱜᱟᱱᱚᱜᱼᱟ, ᱛᱤᱦᱤᱧ ᱥᱟᱞᱠᱷᱟᱱ ᱢᱩᱨᱢᱩ ᱤᱫᱤ ᱠᱟᱛᱮ ᱵᱤᱱᱟᱹ ᱨᱤᱥᱟᱨᱪ ᱛᱮ, ᱵᱤᱱᱟᱹ ᱮᱱᱟᱞᱟᱭᱥᱤᱥ ᱛᱮ ᱪᱮᱫ ᱞᱮᱠᱟ ᱨᱮᱵᱮᱱ ᱞᱟᱹᱭ ᱫᱟᱲᱮᱭᱟᱫᱟ ᱡᱮ ᱚᱱᱫᱷᱚ ᱵᱷᱚᱠᱛᱚ ᱠᱚ? ᱛᱤᱦᱤᱧ ᱪᱮᱫᱟᱜ ᱜᱮ ᱚᱱᱠᱟ ᱡᱤᱣᱤᱫ ᱛᱟᱦᱮᱱ ᱨᱮ ᱟᱭᱟᱜ ᱯᱷᱳᱴᱳ ᱥᱟᱢᱟᱝ ᱠᱟᱛᱮ ᱟᱭᱟᱜ ᱡᱟᱱᱟᱢ ᱢᱟᱦᱟ ᱠᱚ ᱢᱟᱱᱟᱣᱮᱫᱼᱟ? ᱱᱚᱣᱟ ᱢᱟᱲᱟᱝ ᱵᱟᱰᱟᱭ ᱫᱚᱨᱠᱟᱨ ᱛᱟᱦᱮᱸ ᱠᱟᱱᱟ, ᱱᱚᱣᱟ ᱢᱟᱲᱟᱝ ᱠᱷᱚᱸᱫᱽᱨᱚᱸᱫᱽ ᱫᱚᱨᱠᱟᱨ ᱛᱟᱦᱮᱸ ᱠᱟᱱᱟ, ᱡᱟᱦᱟᱸ ᱨᱮᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱟᱡ ᱨᱮᱱ ᱠᱟᱨᱡᱽᱠᱟᱨᱛᱟ ᱠᱚ ᱵᱷᱟᱨᱚᱛ ᱨᱮᱭᱟᱜ ᱟᱭᱢᱟ ᱨᱟᱡᱽ ᱨᱮ ᱟᱭᱟᱜ ᱠᱟᱹᱢᱤ ᱪᱟᱞᱟᱜ ᱠᱟᱱᱟ, ᱟᱡ ᱨᱮᱱ ᱥᱚᱢᱚᱨᱛᱷᱚᱠ ᱢᱮᱱᱟᱜ ᱠᱚᱣᱟ, ᱟᱡ ᱨᱮᱱ ᱠᱟᱨᱡᱚᱠᱚᱨᱛᱟ ᱠᱚ ᱢᱮᱱᱟᱜ ᱠᱚᱣᱟ᱾ ᱢᱮᱱᱠᱷᱟᱱ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱟᱯᱚᱱ ᱟᱹᱯᱤᱱ ᱫᱤᱥᱚᱢ ᱠᱷᱚᱱᱟᱜ, ᱟᱯᱚᱱ ᱟᱯᱚᱱ ᱚᱲᱟᱜ ᱠᱷᱚᱱᱟᱜ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱡᱟᱦᱟᱸ ᱟᱫᱚᱨᱥᱚ ᱠᱟᱱᱟ, ᱡᱟᱦᱟᱸ ᱥᱚᱢᱟᱡᱽ ᱞᱟᱹᱜᱤᱫ ᱫᱚᱨᱥᱚᱱ ᱠᱟᱱ ᱛᱟᱹᱠᱤᱱᱟ, ᱟᱨ ᱠᱤᱱ ᱠᱟᱹᱢᱤ ᱠᱟᱱᱟ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ, ᱱᱚᱣᱟ ᱨᱮᱱᱟᱜ ᱥᱟᱨᱦᱟᱣ, ᱱᱚᱣᱟ ᱨᱮᱱᱟᱜ ᱜᱩᱱ ᱢᱟᱱᱚᱛ ᱮᱢ ᱞᱟᱹᱜᱤᱫ ᱜᱮ ᱟᱡ ᱥᱟᱢᱟᱝ ᱨᱮ ᱜᱮᱪᱮ ᱵᱟᱠᱚ ᱧᱟᱢᱮᱭᱟ, ᱢᱮᱱᱠᱷᱟᱱ ᱟᱭᱟᱜ ᱯᱷᱳᱴᱳ ᱥᱟᱢᱟᱝ ᱠᱟᱛᱮᱫ, ᱟᱭᱟᱜ ᱠᱟᱹᱢᱤ ᱦᱚᱨᱟ, ᱟᱭᱟᱜ ᱵᱤᱪᱟᱹᱨ ᱩᱭᱦᱟᱹᱨ ᱠᱟᱛᱮᱫ ᱟᱡ ᱠᱚ ᱢᱟᱹᱱ ᱟᱨ ᱥᱟᱨᱦᱟᱣ ᱠᱚ ᱮᱢᱟᱭ ᱠᱟᱱᱟ᱾ ᱮᱸᱰᱮᱠᱷᱟᱱ ᱱᱚᱣᱟ ᱨᱮᱫᱚ ᱟᱵᱮᱱᱟᱜ ᱪᱮᱫ ᱯᱷᱟᱴᱟᱜ ᱠᱟᱱ ᱛᱟᱵᱮᱱᱟ? ᱫᱚᱦᱲᱟ ᱞᱤᱧ ᱞᱟᱹᱭᱮᱜᱼᱟ, ᱪᱮᱫ ᱯᱷᱟᱴᱟᱜ ᱠᱟᱱ ᱛᱟᱵᱮᱱᱟ ᱥᱩᱵᱨᱚᱛᱚ ᱜᱚᱢᱠᱮ? ᱱᱚᱣᱟ ᱟᱵᱮᱱ ᱡᱚᱵᱟᱵ ᱮᱢ ᱵᱮᱱ᱾ ᱮᱱᱮ ᱠᱤ ᱵᱟᱫ ᱡᱟᱦᱟᱸ ᱠᱟᱛᱷᱟ ᱟᱨᱚ ᱵᱮᱱ ᱞᱟᱹᱭ ᱟᱠᱟᱫᱟ, ᱡᱟᱦᱟᱸ ᱫᱚ ᱟᱱᱯᱟᱲ ᱟᱨ ᱯᱤᱭᱟᱹᱠᱠᱚᱲ ᱦᱚᱲ ᱞᱮᱠᱟ ᱠᱟᱛᱷᱟ ᱵᱮᱱ ᱞᱟᱹᱭ ᱟᱠᱟᱫᱟ, ᱡᱟᱦᱟᱸ ᱨᱮᱫᱚ ᱛᱤᱱᱟᱹᱜ ᱜᱟᱱ ᱦᱚᱲ ᱪᱚ ᱥᱟᱱᱛᱟᱲᱤ ᱯᱟᱹᱨᱥᱤ ᱡᱤᱛᱠᱟᱹᱨᱤᱭᱟᱹ ᱠᱚ ᱞᱟᱹᱭᱟ, ᱢᱮᱱᱠᱷᱟᱱ ᱟᱡ ᱫᱚᱭ ᱢᱮᱱᱟ ᱯᱟᱹᱨᱥᱤ ᱫᱚ ᱵᱟᱭ ᱡᱤᱛᱠᱟᱹᱨ ᱟᱠᱟᱱᱟ, ᱵᱷᱟᱥᱟ ᱡᱤᱛᱠᱟᱹᱨ ᱟᱠᱟᱱᱟ᱾ ᱦᱮᱸᱫᱟᱭᱟ ᱵᱷᱮᱲᱟ ᱪᱚᱫᱟ, ᱛᱤᱦᱤᱧ ᱯᱟᱹᱨᱥᱤ ᱟᱨ ᱵᱷᱟᱥᱟ ᱫᱚ ᱪᱮᱫ ᱵᱷᱮᱜᱟᱨ ᱜᱮᱭᱟ? ᱥᱩᱵᱨᱚᱛᱚ ᱢᱩᱨᱢᱩ, ᱟᱵᱤᱱ ᱵᱩᱡᱷᱟᱹᱣ ᱵᱮᱱ, ᱫᱟᱜ, ᱣᱟᱴᱟᱨ ᱟᱨ ᱯᱟᱱᱤ ᱫᱚ ᱵᱷᱮᱜᱟᱨ ᱜᱮᱭᱟ? ᱚᱠᱟ ᱞᱮᱠᱟ ᱵᱤᱱ ᱯᱟᱲᱦᱟᱣ ᱟᱠᱟᱱᱟ? ᱚᱠᱟ ᱞᱮᱠᱟᱱᱟᱜ ᱟᱵᱤᱱᱟᱜ ᱦᱟᱛᱟᱝ ᱨᱮ ᱢᱮᱱᱟᱜᱼᱟ? ᱥᱮ ᱛᱤᱦᱤᱧ ᱥᱟᱞᱠᱷᱟᱱ ᱢᱩᱨᱢᱩ, ᱢᱟᱱᱮ, ᱡᱟᱦᱟᱸ ᱤᱪᱪᱷᱟᱹ ᱛᱟ ᱨᱚᱲ ᱞᱮᱠᱷᱟᱱ ᱜᱮ, ᱵᱮᱢᱚᱛᱞᱚᱵ ᱥᱟᱺᱦᱤᱡ ᱵᱷᱤᱰᱤᱭᱳ ᱵᱮᱱᱟᱣ ᱠᱷᱟᱡ ᱜᱮ ᱟᱵᱮᱭᱟᱜ ᱵᱷᱤᱭᱩ ᱥᱮ ᱯᱚᱭᱥᱟ ᱥᱮ ᱢᱚᱛᱞᱚᱵ ᱛᱟᱵᱮᱱ, ᱥᱮ ᱪᱮᱫ? ᱮᱭᱟ, ᱩᱱᱟᱹᱜ ᱜᱮ ᱡᱩᱫᱤ ᱵᱮᱱ ᱨᱮᱸᱜᱮᱡᱚᱜ ᱠᱟᱱᱟ, ᱵᱷᱮᱞᱮ ᱛᱚ ᱟᱵᱮᱱ ᱠᱳᱴ ᱵᱮᱱ ᱦᱚᱨᱚᱜ ᱠᱟᱛᱮᱫ ᱵᱮᱱ ᱟᱹᱰᱤ ᱥᱢᱟᱨᱴ ᱵᱮᱱ ᱧᱮᱞᱚᱜ ᱠᱟᱱᱟ, ᱛᱚ ᱵᱤᱪᱟᱹᱨ ᱫᱚ ᱩᱱᱟᱹᱜ ᱥᱢᱟᱨᱴ ᱫᱚ ᱩᱠᱩᱨ ᱛᱟᱵᱮᱱ? ᱞᱟᱹᱠᱛᱤᱜ ᱠᱟᱱ ᱛᱟᱵᱮᱱ ᱠᱷᱟᱱ ᱫᱚ ᱵᱟᱹᱴᱤ ᱥᱟᱵ ᱠᱟᱛᱮ ᱟᱹᱛᱩ ᱟᱹᱛᱩ, ᱫᱤᱥᱚᱢ ᱫᱤᱥᱚᱢ ᱫᱟᱬᱟᱭ ᱵᱮᱱ, ᱚᱱᱟ ᱠᱷᱚᱱᱟᱜ ᱡᱟᱹᱥᱛᱤ ᱴᱟᱠᱟ ᱵᱮᱱ ᱠᱟᱢᱟᱣᱟ᱾ ᱪᱮᱫᱟᱜ ᱥᱮ ᱵᱟᱹᱴᱤ ᱟᱛᱮᱫ ᱵᱮᱱ ᱫᱟᱬᱟ ᱞᱮᱠᱷᱟᱱ ᱟᱵᱮᱱᱟᱜ ᱵᱞᱚᱜ ᱵᱷᱤᱰᱤᱭᱳ ᱦᱚᱸ ᱵᱮᱱᱟᱜᱼᱟ, ᱚᱱᱟ ᱛᱮᱦᱚᱸ ᱟᱨᱱᱤᱝ ᱦᱩᱭᱩᱜ ᱛᱟᱵᱮᱱᱟ, ᱟᱨ 1 ᱴᱟᱠᱟ, 2 ᱴᱟᱠᱟ, ᱢᱤᱫ ᱵᱟᱨ ᱪᱩᱯᱩᱫ ᱪᱟᱣᱞᱮ, ᱚᱱᱟ ᱛᱮᱦᱚᱸ ᱟᱵᱮᱱᱟᱜ ᱟᱨᱱᱤᱝ ᱦᱩᱭᱩᱜ ᱛᱟᱵᱮᱱᱟ᱾ ᱛᱚ ᱛᱤᱦᱤᱧ ᱥᱚᱢᱟᱡᱽ ᱞᱟᱹᱜᱤᱫ ᱢᱤᱫᱴᱮᱡ ᱥᱟᱸᱫᱮᱥ ᱯᱟᱥᱱᱟᱣ ᱥᱟᱱᱟᱭᱮᱫ ᱵᱮᱱᱟ, ᱪᱮᱫᱟᱜ ᱵᱩᱜᱤ ᱵᱟᱹᱲᱤᱡ ᱵᱟᱝ ᱛᱩᱞᱟᱹ ᱡᱚᱠᱷᱟ ᱠᱟᱛᱮᱫ ᱵᱮᱢᱚᱛᱞᱚᱵ ᱵᱮᱠᱟᱨ ᱵᱮᱱ ᱯᱟᱥᱱᱟᱣᱮᱫ ᱫᱚ ᱜᱚᱢᱠᱮ? ᱛᱚ ᱱᱚᱣᱟ ᱨᱮᱱᱟᱜ ᱡᱚᱵᱟᱵ ᱮᱢ ᱵᱮᱱ᱾ ᱯᱟᱹᱨᱥᱤ ᱟᱨ ᱵᱷᱟᱥᱟ ᱫᱚ ᱵᱷᱮᱜᱟᱨ ᱡᱤᱱᱤᱥ ᱠᱟᱱᱟ? ᱡᱮ ᱟᱵᱮᱱ ᱵᱮᱱ ᱞᱟᱹᱭᱫᱟ ᱯᱟᱹᱨᱥᱤ ᱡᱤᱛᱠᱟᱹᱨᱤᱭᱟᱹ ᱫᱚ ᱯᱟᱹᱨᱥᱤ ᱫᱚ ᱵᱟᱭ ᱡᱤᱛᱠᱟᱹᱨ ᱠᱟᱱᱟ, ᱵᱷᱟᱥᱟᱭ ᱡᱤᱛᱠᱟᱹᱨ ᱠᱟᱱᱟ᱾ ᱟᱨᱮ ᱰᱚᱬᱚ, ᱟᱯᱮ ᱩᱲᱤᱭᱟᱹ ᱛᱮᱦᱚᱸ ᱯᱟᱞᱮᱱ ᱵᱷᱟᱥᱟ ᱫᱚ ᱵᱷᱟᱥᱟ ᱜᱮᱯᱮ ᱢᱮᱛᱟᱜᱼᱟ, ᱟᱨ ᱥᱟᱱᱛᱟᱲ ᱛᱮᱫᱚ ᱯᱟᱹᱨᱥᱤ, ᱤᱝᱞᱤᱥ ᱛᱮᱫᱚ ᱞᱮᱝᱜᱩᱭᱮᱡᱽ᱾ ᱱᱚᱣᱟ ᱵᱤᱱ ᱵᱩᱡᱷᱟᱹᱣ ᱠᱟᱜᱼᱟ ᱥᱮ ᱵᱟᱝ? ᱥᱮ ᱟᱱᱯᱚᱲ ᱟᱨ ᱯᱤᱭᱟᱹᱠᱠᱟᱲ ᱠᱟᱛᱮᱫ, ᱢᱮᱱᱫᱚ ᱯᱤᱞᱪᱩ ᱨᱤᱥᱟ ᱡᱮᱢᱵᱮᱫ ᱠᱟᱛᱮ ᱵᱷᱤᱰᱤᱭᱳ ᱵᱮᱱ ᱵᱮᱱᱟᱣᱮᱫᱼᱟ ᱥᱮ ᱪᱮᱫ? ᱪᱮᱫ ᱦᱚᱸ ᱵᱟᱵᱮ ᱦᱩᱫᱤᱥᱟ᱾ ᱛᱚ ᱱᱩᱭ ᱥᱩᱵᱨᱚᱛᱚ ᱢᱩᱨᱢᱩ ᱜᱚᱢᱠᱮ ᱟᱵᱚ ᱵᱚ ᱧᱮᱞᱮ ᱢᱟ, ᱛᱮᱦᱮᱧ ᱵᱷᱟᱥᱟ ᱟᱨ ᱯᱟᱹᱨᱥᱤ, ᱚᱱᱟ ᱨᱮᱱᱟᱜ ᱢᱤᱱᱤᱝ ᱯᱟᱞᱮ ᱯᱩᱨᱟᱹ ᱵᱷᱮᱜᱟᱨᱮ ᱵᱟᱲᱟᱭ, ᱵᱷᱮᱜᱟᱨᱮ ᱵᱩᱡᱷᱟᱹᱣ ᱟᱠᱟᱫᱼᱟ᱾ ᱟᱨ ᱵᱷᱮᱜᱟᱨᱮ ᱵᱩᱡᱷᱟᱹᱣᱮᱫ ᱛᱮᱜᱮ ᱱᱚᱝᱠᱟᱱᱟᱜ ᱠᱟᱛᱷᱟᱭ ᱞᱟᱹᱭᱮᱫᱼᱟ ᱡᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱯᱟᱹᱨᱥᱤ ᱫᱚ ᱵᱟᱭ ᱡᱤᱛᱠᱟᱹᱨ ᱟᱠᱟᱫᱼᱟ, ᱡᱟ ᱟᱡ ᱮ ᱞᱟᱹᱭᱮᱫᱼᱟ, ᱵᱷᱟᱥᱟ ᱡᱤᱛᱠᱟᱹᱨ ᱟᱠᱟᱫᱼᱟ᱾ ᱡᱟᱦᱟᱸ ᱨᱮᱫᱚ ᱥᱯᱚᱥᱴᱚᱭ ᱞᱟᱹᱭ ᱠᱟᱫᱟ ᱡᱮ ᱵᱷᱟᱨᱚᱛ ᱥᱚᱝᱵᱤᱫᱷᱟᱱ ᱨᱮ ᱚᱥᱴᱚᱢ ᱛᱚᱯᱚᱥᱤᱞᱤ ᱨᱮᱫᱚ ᱵᱷᱟᱥᱟ ᱡᱤᱛᱠᱟᱹᱨ ᱟᱠᱟᱱᱟ᱾ ᱛᱚ ᱱᱩᱭ ᱛᱤᱱ ᱢᱟᱨᱟᱝ ᱵᱩᱲᱵᱩᱠ ᱠᱟᱱᱟᱭ, ᱯᱟᱹᱨᱥᱤ, ᱵᱷᱟᱥᱟ ᱟᱨ ᱞᱮᱝᱜᱩᱭᱮᱡᱽ, ᱱᱚᱣᱟ ᱡᱮ ᱵᱷᱮᱜᱟᱨ ᱠᱟᱛᱷᱟ, ᱱᱚᱣᱟᱭ ᱵᱩᱡᱷᱟᱹᱣᱮᱜᱼᱟ᱾ ᱟᱨᱮ ᱵᱩᱲᱵᱩᱠ, ᱣᱟᱴᱟᱨ, ᱫᱟᱜ ᱟᱨ ᱯᱟᱱᱤ, ᱱᱚᱣᱟ ᱠᱤ ᱵᱷᱮᱜᱟᱨ ᱵᱷᱮᱜᱟᱨ ᱜᱮᱭᱟ ᱥᱮ ᱢᱤᱫᱴᱤᱡ ᱡᱤᱱᱤᱥ ᱠᱟᱱᱟ? ᱱᱚᱣᱟᱢ ᱡᱚᱵᱟᱵ ᱮᱢ ᱢᱮ᱾ ᱚᱱᱟᱛᱮ ᱟᱨᱦᱚᱸ ᱥᱩᱵᱨᱚᱛᱚ ᱜᱚᱢᱠᱮ ᱱᱚᱣᱟ ᱠᱟᱛᱷᱟᱭ ᱞᱟᱹᱭ ᱠᱮᱜᱼᱟ ᱡᱮ ᱡᱷᱟᱲᱠᱷᱚᱸᱰ ᱨᱮ ᱥᱟᱱᱛᱟᱲ ᱦᱚᱯᱚᱱᱟᱜ ᱡᱟᱱᱟᱢ ᱟᱲᱟᱝ ᱥᱟᱱᱛᱟᱲᱤ ᱯᱟᱹᱨᱥᱤ ᱨᱟᱡᱽ ᱵᱷᱟᱥᱟ ᱵᱮᱱᱟᱜ ᱢᱟ, ᱱᱚᱣᱟ ᱠᱟᱛᱷᱟᱭ ᱢᱮᱱᱮᱜᱼᱟ᱾ ᱢᱮᱱᱠᱷᱟᱱ ᱚᱞᱪᱤᱠᱤ ᱨᱟᱡᱽ ᱯᱟᱹᱨᱥᱤ ᱵᱮᱱᱟᱜ ᱢᱟ, ᱱᱚᱣᱟ ᱠᱟᱛᱷᱟ ᱫᱚ ᱢᱤᱫ ᱫᱷᱟᱣ ᱦᱚᱸ ᱵᱟᱭ ᱢᱮᱱᱮᱜᱼᱟ᱾ ᱛᱚ ᱱᱩᱭ ᱟᱨᱚ ᱵᱷᱩᱞᱩᱸᱰᱩ ᱠᱟᱱᱟᱭ᱾ ᱛᱮᱦᱮᱧ ᱥᱟᱱᱛᱟᱲᱤ ᱯᱟᱹᱨᱥᱤ ᱜᱮ ᱨᱟᱡᱽ ᱵᱷᱟᱥᱟ ᱵᱮᱱᱟᱜᱼᱟ ᱥᱮ ᱨᱟᱡᱽ ᱯᱟᱹᱨᱥᱤ ᱵᱮᱱᱟᱜᱼᱟ? ᱢᱤᱫᱴᱮᱡ ᱯᱟᱹᱨᱥᱤ ᱜᱮ ᱨᱟᱡᱽ ᱯᱟᱹᱨᱥᱤ ᱵᱮᱱᱟᱜᱼᱟ ᱥᱮ ᱞᱤᱯᱤ ᱨᱟᱡᱽ ᱯᱟᱹᱨᱥᱤ ᱵᱮᱱᱟᱜᱼᱟ? ᱟᱨᱮ ᱞᱤᱯᱤ ᱢᱮ, ᱞᱤᱯᱤ ᱥᱠᱨᱤᱯᱴ, ᱚᱞ, ᱚᱱᱟ ᱫᱚ ᱵᱷᱟᱥᱟ ᱨᱮᱫᱚ ᱚᱠᱟ ᱞᱮᱠᱟ ᱨᱮᱢ ᱦᱤᱡᱩᱜ ᱠᱟᱱᱟ? ᱥᱩᱵᱨᱚᱛᱚ ᱜᱚᱢᱠᱮ, ᱚᱠᱟ ᱞᱮᱠᱟᱨᱮ ᱞᱤᱯᱤ, ᱱᱚᱣᱟ ᱥᱠᱨᱤᱯᱴ ᱵᱷᱟᱥᱟ ᱨᱮᱵᱤᱱ ᱟᱹᱜᱩᱭᱟ ᱡᱮ ᱚᱞ ᱪᱤᱠᱤ ᱨᱟᱡᱽ ᱯᱟᱹᱨᱥᱤ ᱵᱮᱱᱟᱜ ᱢᱟ, ᱱᱚᱣᱟ ᱨᱮ ᱵᱟᱭ ᱨᱚᱲᱮᱫᱼᱟ? ᱛᱚ ᱛᱤᱱ ᱢᱟᱨᱟᱝ ᱵᱩᱲᱵᱩᱠ ᱱᱩᱭ ᱥᱩᱵᱨᱚᱛᱚ ᱢᱩᱨᱢᱩ ᱜᱚᱢᱠᱮ, ᱡᱟᱦᱟᱸᱭ ᱫᱚ ᱚᱞ ᱪᱤᱠᱤ ᱞᱤᱯᱤ ᱠᱟᱱᱟ, ᱚᱞ ᱠᱟᱱᱟ, ᱥᱠᱨᱤᱯᱴ ᱠᱟᱱᱟ, ᱱᱚᱣᱟ ᱵᱷᱟᱥᱟ ᱨᱮᱭ ᱯᱚᱨᱤᱱᱚᱛᱚᱭᱮᱫᱟ᱾ ᱚᱱᱟᱛᱮ ᱫᱮᱥ ᱫᱤᱥᱚᱢ ᱨᱮ ᱱᱤᱛ ᱚᱞ ᱪᱤᱠᱤ ᱢᱤᱫᱴᱤᱡ ᱵᱷᱟᱥᱟ ᱨᱩᱯ ᱨᱮ ᱵᱮᱱᱟᱜ ᱠᱟᱱᱟ, ᱡᱟᱦᱟᱸ ᱨᱮᱫᱚ ᱥᱟᱱᱛᱟᱲᱤ ᱵᱷᱟᱥᱟ ᱜᱮ ᱟᱫᱚᱜ ᱨᱮᱱᱟᱜ ᱰᱟᱦᱟᱨ ᱧᱮᱞᱚᱜ ᱠᱟᱱᱟ᱾ ᱟᱵᱚ ᱱᱚᱜᱼᱚ ᱱᱚᱝᱠᱟᱱ ᱠᱚ ᱱᱤᱭᱩᱡᱽ ᱵᱟᱞᱟ ᱠᱚ, ᱟᱵᱚᱨᱮᱱ ᱵᱩᱫᱽᱫᱷᱤᱡᱤᱵᱤ ᱠᱚ ᱥᱟᱸᱜᱮ ᱟᱨ ᱥᱟᱸᱜᱮ ᱚᱞ ᱪᱤᱠᱤ ᱛᱮᱵᱚ ᱯᱟᱲᱦᱟᱜᱼᱟ, ᱚᱞᱪᱤᱠᱤ ᱵᱷᱟᱥᱟ, ᱱᱚᱜᱼᱚ ᱱᱚᱝᱠᱟ ᱠᱟᱛᱮ ᱛᱮᱦᱮᱧ ᱢᱤᱫᱴᱟᱝ ᱞᱤᱯᱤ, ᱢᱤᱫᱴᱟᱝ ᱥᱠᱨᱤᱯᱴ ᱵᱷᱟᱥᱟ ᱨᱮ ᱯᱚᱨᱤᱱᱚᱛᱚ ᱥᱟᱱᱟᱭᱮᱫ ᱠᱚᱣᱟ᱾ ᱛᱚ ᱚᱱᱟᱛᱮ ᱱᱩᱭ ᱥᱩᱵᱨᱚᱛᱚ ᱜᱚᱢᱠᱮᱭ ᱞᱟᱹᱭ ᱠᱮᱫᱟ ᱡᱮ ᱡᱷᱟᱲᱠᱷᱚᱸᱰ ᱨᱮ ᱡᱟᱦᱟᱸ ᱚᱞᱪᱤᱠᱤ ᱨᱮᱱᱟᱜ ᱵᱤᱨᱳᱫᱷ ᱪᱟᱞᱟᱜ ᱠᱟᱱ ᱛᱟᱦᱮᱱᱟ, ᱢᱮᱱᱠᱷᱟᱱ ᱱᱚᱣᱟ ᱨᱮᱱᱟᱜ ᱨᱤᱯᱞᱟᱭ ᱥᱟᱞᱠᱷᱟᱱ ᱢᱩᱨᱢᱩ ᱜᱚᱢᱠᱮ ᱛᱟᱹᱠᱤᱱ ᱵᱟᱹᱠᱤᱱ ᱮᱢ ᱟᱠᱟᱫᱼᱟ᱾ ᱛᱚ ᱛᱮᱦᱮᱧ ᱥᱟᱞᱠᱷᱟᱱ ᱢᱩᱨᱢᱩ ᱜᱚᱢᱠᱮ ᱫᱚ ᱞᱤᱯᱤ ᱨᱮᱫᱚ ᱨᱮᱯᱮᱡ ᱵᱟᱹᱱᱩᱭᱟ, ᱛᱚ ᱞᱤᱯᱤ ᱨᱮᱫᱚ ᱱᱮᱭᱟᱭ ᱡᱷᱚᱜᱽᱲᱟ ᱞᱟᱹᱜᱤᱫ ᱫᱚ ᱵᱟᱹᱱᱩᱭᱟ᱾ ᱩᱱᱤ ᱫᱚ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱚᱠᱟ ᱞᱮᱠᱟᱨᱮ ᱵᱮᱱᱟᱜᱼᱟ, ᱱᱚᱣᱟ ᱠᱟᱛᱷᱟ ᱠᱤᱱ ᱞᱟᱹᱭ ᱠᱮᱫᱟ᱾ ᱢᱮᱱᱠᱷᱟᱱ ᱥᱩᱵᱨᱚᱛᱚ ᱜᱚᱢᱠᱮ ᱱᱚᱝᱠᱟᱱᱟᱜ ᱠᱟᱛᱷᱟ ᱱᱚᱰᱮᱭ ᱞᱟᱹᱭ ᱠᱮᱜᱼᱟ ᱡᱮ ᱥᱟᱱᱛᱟᱲᱤ ᱨᱟᱡᱽ ᱵᱷᱟᱥᱟ ᱦᱩᱭ ᱞᱮᱱᱠᱷᱟᱱ ᱥᱟᱱᱛᱟᱲ ᱦᱚᱲ ᱫᱚ ᱡᱟᱦᱟᱸ ᱯᱟᱹᱨᱥᱤ ᱛᱮᱜᱮ, ᱡᱟᱦᱟᱸ ᱵᱷᱟᱥᱟ ᱛᱮᱜᱮᱢ ᱚᱞ ᱫᱟᱲᱮᱭᱟᱜᱼᱟ᱾ ᱦᱮᱸᱫᱟᱭᱟ ᱞᱩᱲᱩ, ᱥᱟᱱᱛᱟᱲᱤ ᱨᱟᱡᱽ ᱯᱟᱹᱨᱥᱤ ᱵᱮᱱᱟᱣ ᱞᱮᱱᱠᱷᱟᱱ ᱡᱟᱦᱟᱸ ᱵᱷᱟᱥᱟ, ᱡᱟᱦᱟᱸ ᱯᱟᱹᱨᱥᱤ ᱛᱮᱜᱮ ᱚᱞ ᱯᱟᱲᱦᱟᱣ ᱫᱟᱲᱮᱭᱟᱜᱼᱟ, ᱱᱚᱣᱟ ᱠᱟᱛᱷᱟᱭ ᱞᱟᱹᱭ ᱦᱚᱪᱚᱭᱮᱫᱼᱟ? ᱥᱮ ᱪᱮᱫ ᱵᱩᱡᱽ ᱨᱮᱱᱟᱜ? ᱟᱢᱟᱜ ᱵᱚᱦᱚᱜ ᱨᱮᱫᱚ ᱦᱟᱛᱟᱝ ᱥᱮ ᱜᱩᱨᱤᱡ ᱢᱮᱱᱟᱜ? ᱜᱩᱨᱤᱡ ᱦᱚᱸ ᱯᱟᱞᱮ ᱵᱟᱹᱱᱩᱜ ᱟᱱᱟ᱾ ᱱᱚᱨᱫᱚᱢᱟ ᱡᱚᱢᱟᱣ ᱠᱟᱱᱟ ᱠᱤ? ᱡᱟᱦᱟᱸ ᱨᱮᱫᱚ ᱥᱟᱨ ᱛᱮᱦᱚᱸ ᱵᱟᱭ ᱠᱟᱡᱟ, ᱜᱤᱰᱤ ᱠᱟᱜ ᱪᱷᱟᱲᱟ, ᱵᱮᱠᱟᱨ ᱪᱷᱟᱲᱟ ᱪᱮᱫ ᱦᱚᱸ ᱵᱟᱭ ᱠᱟᱡᱟ᱾ ᱛᱮᱦᱮᱧ ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱤᱭᱟᱹ ᱠᱟᱛᱷᱟ ᱠᱤᱱ ᱞᱟᱹᱭ ᱟᱠᱟᱫ, ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱮᱱᱟᱜ ᱢᱟ, ᱯᱷᱟᱥᱴ ᱞᱮᱝᱜᱩᱭᱮᱡᱽ, ᱡᱟᱦᱟᱸ ᱫᱚ ᱯᱷᱟᱥᱴ ᱞᱮᱝᱜᱩᱭᱮᱡᱽ ᱨᱮᱱᱟᱜ ᱢᱚᱨᱡᱟᱫᱟᱭ ᱧᱟᱢ ᱞᱮᱱᱠᱷᱟᱱ ᱡᱷᱟᱲᱠᱷᱚᱸᱰ ᱫᱤᱥᱚᱢ ᱨᱮ ᱠᱮᱡᱤ ᱠᱷᱚᱱᱟᱜ ᱯᱤᱡᱤ ᱦᱟᱹᱵᱤᱡ ᱥᱚᱨᱠᱟᱨᱤ ᱵᱷᱟᱵᱽᱛᱮ ᱥᱠᱩᱞ ᱠᱚᱞᱮᱡᱽ ᱪᱟᱹᱞᱩ ᱦᱩᱭ ᱟᱭᱟ ᱥᱚᱨᱠᱟᱨ᱾ ᱚᱯᱷᱤᱥ ᱟᱫᱟᱞᱚᱛ ᱨᱮ ᱥᱟᱱᱛᱟᱞᱤ ᱯᱟᱹᱨᱥᱤ ᱛᱮᱜᱮ ᱨᱚᱲ ᱚᱞ ᱪᱟᱹᱞᱩᱜᱼᱟ᱾ ᱚᱱᱟ ᱢᱮᱱᱛᱮ ᱥᱟᱞᱠᱷᱟᱱ ᱢᱩᱨᱢᱩ ᱜᱚᱢᱠᱮ ᱫᱚ ᱵᱟᱭ ᱞᱟᱹᱭ ᱠᱟᱜᱼᱟ ᱡᱮ ᱨᱟᱡᱽ ᱯᱟᱹᱨᱥᱤ ᱥᱟᱱᱛᱟᱲᱤ ᱦᱩᱭ ᱞᱮᱱᱠᱷᱟᱱ ᱡᱟᱦᱟᱸᱭ ᱥᱟᱱᱛᱟᱲ ᱜᱮ ᱡᱟᱦᱟᱸ ᱯᱟᱹᱨᱥᱤ ᱡᱟᱦᱟᱸ ᱵᱷᱟᱥᱟ ᱛᱮᱜᱮ ᱨᱚᱲ ᱚᱞ ᱫᱟᱲᱮᱭᱟᱜᱼᱟ, ᱚᱱᱟ ᱠᱟᱛᱷᱟ ᱫᱚ ᱵᱟᱭ ᱢᱮᱱ ᱠᱟᱜᱼᱟ᱾ ᱛᱚ ᱩᱱᱤ ᱫᱚᱭ ᱢᱮᱱᱫᱟ ᱢᱟᱲᱟᱝ ᱥᱟᱱᱛᱟᱲᱤ ᱯᱟᱹᱨᱥᱤ ᱵᱚ ᱨᱟᱡᱽ ᱯᱟᱹᱨᱥᱤ ᱵᱚ ᱵᱮᱱᱟᱣ ᱞᱮᱜᱮ, ᱤᱱᱟᱹ ᱵᱚ ᱧᱟᱢ ᱞᱮᱠᱷᱟᱱ ᱟᱵᱚ ᱛᱟᱞᱟᱨᱮ ᱡᱟᱦᱟᱸᱭ ᱡᱟᱦᱟᱸᱴᱟᱜ ᱵᱚ ᱠᱩᱥᱤᱭᱟᱜᱼᱟ ᱚᱱᱟ ᱞᱤᱯᱤ ᱛᱮᱵᱚ ᱚᱞᱟ᱾ ᱞᱤᱯᱤ ᱨᱮᱱᱟᱜ ᱠᱟᱛᱷᱟ ᱠᱟᱱᱟ, ᱵᱷᱟᱥᱟ ᱨᱮᱱᱟᱜ ᱫᱚ ᱵᱟᱝ᱾ ᱡᱟᱦᱟᱸ ᱫᱚ ᱟᱢᱟᱜ ᱛᱷᱟᱢᱵᱮᱞ ᱨᱮᱦᱚᱸ ᱡᱮ ᱥᱟᱞᱠᱷᱟᱱ ᱢᱩᱨᱢᱩᱭ ᱜᱚᱡ ᱮᱱᱟ, ᱨᱳᱢᱟᱱ ᱞᱤᱯᱤ ᱛᱮᱢ ᱚᱞ ᱠᱮᱜᱼᱟ ᱥᱮ ᱵᱟᱝ? ᱯᱟᱹᱨᱥᱤ ᱫᱚ ᱚᱠᱟ ᱦᱤᱡᱩᱜ ᱠᱟᱱ ᱛᱟᱢᱟ? ᱥᱟᱱᱛᱟᱲᱤ ᱯᱟᱹᱨᱥᱤ ᱥᱮ? ᱛᱚ ᱯᱟᱹᱨᱥᱤ ᱟᱞᱟᱜᱽ ᱜᱮᱭᱟ ᱟᱨ ᱞᱤᱯᱤ ᱟᱞᱟᱜᱽ ᱜᱮᱭᱟ, ᱱᱚᱣᱟ ᱠᱟᱛᱷᱟ ᱵᱩᱡᱷᱟᱹᱣ ᱢᱮ᱾ ᱱᱚᱣᱟ ᱞᱟᱦᱟᱛᱮ ᱟᱢᱟᱜ ᱠᱷᱩᱯᱲᱤ ᱨᱮ ᱠᱷᱟᱹᱲ ᱞᱮᱢ, ᱛᱟᱨᱯᱚᱨ ᱟᱢᱟᱜ ᱱᱤᱭᱩᱡᱽ ᱨᱮ ᱱᱚᱝᱠᱟᱱ ᱠᱟᱛᱷᱟ ᱠᱚᱢ ᱵᱤᱪᱟᱹᱨᱟ᱾ ᱪᱮᱫᱟᱜ ᱥᱮ ᱟᱢᱟᱜ ᱫᱚ ᱱᱤᱭᱩᱡᱽ ᱜᱮ ᱵᱮᱥᱴᱟ ᱜᱚᱢᱠᱮ᱾ ᱟᱢ ᱫᱚ ᱪᱟᱜ ᱵᱤᱪᱟᱹᱨ ᱫᱚᱢ ᱦᱤᱡᱩᱜ ᱠᱟᱱᱟ? ᱵᱟᱢ ᱵᱤᱪᱟᱹᱨ ᱫᱟᱲᱮᱭᱟᱜᱼᱟ᱾ 60,000 ᱦᱚᱲ ᱠᱚ ᱯᱟᱸᱡᱟᱭᱮᱫ ᱢᱮᱭᱟ, ᱟᱢ ᱵᱷᱩᱞ ᱵᱟᱨᱛᱟ ᱢᱮᱥᱮᱡᱽ ᱮᱢ ᱮᱢᱟ ᱠᱚ ᱠᱟᱱᱟ᱾ ᱱᱚᱣᱟ ᱫᱚ ᱢᱤᱫ ᱞᱮᱠᱟ ᱥᱚᱢᱟᱡᱽ ᱨᱮ ᱜᱟᱸᱰᱟᱨ ᱠᱚ ᱞᱮᱠᱟ, ᱦᱩᱛᱤ ᱠᱚ ᱞᱮᱠᱟᱢ ᱠᱟᱹᱢᱤ ᱠᱟᱱ ᱫᱚ? ᱪᱮᱫᱟᱜ ᱱᱚᱝᱠᱟᱢ ᱠᱟᱹᱢᱤ ᱠᱟᱱᱟ? ᱱᱚᱣᱟ ᱨᱮᱱᱟᱜ ᱡᱚᱵᱟᱵ ᱮᱢ ᱢᱮ᱾ ᱛᱤᱦᱤᱧ ᱥᱟᱞᱠᱷᱟᱱ ᱢᱩᱨᱢᱩ ᱜᱚᱢᱠᱮ ᱡᱩᱫᱤ ᱞᱟᱹᱭ ᱠᱟᱜᱼᱟ ᱥᱟᱱᱛᱟᱲᱤ ᱯᱟᱹᱨᱥᱤ ᱨᱟᱡᱽ ᱵᱷᱟᱥᱟ ᱵᱮᱱᱟᱣ ᱞᱮᱱᱠᱷᱟᱱ ᱥᱟᱱᱛᱟᱲ ᱠᱚᱫᱚ ᱡᱟᱦᱟᱸ ᱯᱟᱹᱨᱥᱤ, ᱡᱟᱦᱟᱸ ᱵᱷᱟᱥᱟ ᱛᱮᱜᱮ ᱠᱚ ᱚᱞ ᱫᱟᱲᱮᱭᱟᱜᱼᱟ, ᱱᱚᱣᱟ ᱡᱩᱫᱤ ᱯᱨᱩᱯᱷ ᱠᱮ ᱥᱟᱛ ᱟᱢ ᱴᱷᱮᱡ ᱢᱮᱱᱟᱜᱼᱟ, ᱥᱳᱥᱟᱞ ᱢᱤᱰᱤᱭᱟ ᱨᱮ ᱟᱯᱞᱳᱰ ᱢᱮ᱾ ᱤᱧ ᱛᱤᱧ ᱪᱮᱞᱮᱧᱡᱽ ᱮᱢ ᱠᱟᱱᱟ, 100% ᱱᱚᱝᱠᱟᱱᱟᱜ ᱯᱨᱩᱯᱷ ᱵᱟᱢ ᱫᱮᱠᱷᱟᱣ ᱠᱮᱭᱟ᱾ ᱠᱟᱨᱚᱱ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱱᱚᱝᱠᱟᱱᱟᱜ ᱠᱟᱛᱷᱟ ᱵᱟᱝᱠᱤᱱ ᱨᱚᱲ ᱠᱟᱫᱟ ᱡᱮ ᱥᱟᱱᱛᱟᱲᱤ ᱯᱟᱹᱨᱥᱤ ᱨᱟᱡᱽ ᱵᱷᱟᱥᱟ ᱵᱮᱱᱟᱣ ᱞᱮᱱᱠᱷᱟᱱ ᱡᱟᱦᱟᱸ ᱯᱟᱹᱨᱥᱤ ᱡᱟᱦᱟᱸ ᱵᱷᱟᱥᱟ ᱛᱮᱜᱮᱢ ᱚᱞ ᱫᱟᱲᱮᱭᱟᱜᱼᱟ᱾ ᱥᱟᱱᱛᱟᱲᱤ ᱯᱟᱹᱨᱥᱤ ᱨᱟᱡᱽ ᱵᱷᱟᱥᱟ ᱵᱮᱱᱟᱣ ᱞᱮᱱᱠᱷᱟᱱ ᱟᱵᱚ ᱥᱟᱱᱛᱟᱲ ᱠᱚ ᱢᱩᱫᱽᱨᱮ ᱥᱮ ᱡᱟᱦᱟᱸᱭ ᱟᱹᱫᱤᱵᱟᱹᱥᱤ ᱠᱚᱜᱮ ᱡᱟᱦᱟᱸ ᱞᱤᱯᱤ ᱥᱮ ᱡᱟᱦᱟᱸ ᱥᱠᱨᱤᱯᱴ ᱛᱮᱜᱮ ᱠᱚ ᱚᱞ ᱫᱟᱲᱮᱭᱟᱜᱼᱟ, ᱚᱱᱟ ᱫᱚ ᱟᱠᱚᱣᱟᱜ ᱢᱚᱨᱡᱤ᱾ ᱱᱚᱣᱟ ᱠᱟᱛᱷᱟᱭ ᱞᱟᱹᱭ ᱠᱮᱫᱟ, ᱠᱟᱨᱚᱱ ᱞᱤᱯᱤ ᱛᱮᱫᱚ ᱵᱷᱟᱥᱟ ᱵᱟᱭ ᱵᱚᱫᱚᱞᱚᱜᱼᱟ᱾ ᱦᱩᱭ ᱫᱟᱲᱮᱭᱟᱜᱼᱟ ᱚᱞᱪᱤᱠᱤ ᱞᱤᱯᱤ ᱵᱮᱜᱚᱨ ᱥᱟᱱᱛᱟᱲᱤ ᱯᱟᱹᱨᱥᱤ ᱫᱚ ᱯᱩᱥᱴᱟᱹᱣ ᱟᱨ ᱱᱤᱥᱴᱟᱹᱣ ᱥᱟᱺᱦᱤᱡ ᱵᱟᱭ ᱚᱞᱚᱜᱼᱟ, ᱢᱮᱱᱠᱷᱟᱱ ᱩᱲᱤᱭᱟ ᱥᱮ ᱵᱟᱝᱞᱟ ᱞᱤᱯᱤ, ᱨᱳᱢᱟᱱ ᱞᱤᱯᱤ, ᱫᱮᱵᱽᱱᱟᱜᱚᱨᱤ ᱞᱤᱯᱤ, ᱡᱟᱦᱟᱸ ᱞᱤᱯᱤ ᱛᱮᱜᱮ ᱚᱞ, ᱥᱟᱱᱛᱟᱲᱤ ᱯᱟᱹᱨᱥᱤ ᱫᱚ ᱚᱞᱚᱜ ᱜᱮᱭᱟ᱾ ᱵᱟᱭ ᱯᱩᱥᱴᱟᱹᱣᱟ, ᱵᱮᱲᱵᱟᱜᱚᱜᱼᱟ, ᱨᱚᱲ ᱵᱤᱠᱨᱤᱛᱤ ᱫᱟᱲᱮᱭᱟᱜᱼᱟ, ᱢᱮᱱᱠᱷᱟᱱ ᱯᱟᱹᱨᱥᱤ ᱫᱚᱭ ᱚᱞᱚᱜ ᱜᱮᱭᱟ᱾ ᱛᱚ ᱱᱚᱣᱟ ᱠᱟᱱᱟ ᱥᱩᱵᱨᱚᱛᱚ ᱜᱚᱢᱠᱮ ᱪᱮᱛᱟᱱ ᱨᱮ ᱟᱵᱚ ᱵᱚ ᱠᱟᱛᱷᱟᱭᱮᱱᱟ᱾ ᱟᱵᱚ ᱵᱚ ᱟᱥᱚᱜ ᱠᱟᱱᱟ ᱱᱚᱣᱟ ᱠᱚ ᱪᱮᱛᱟᱱ ᱨᱮ ᱟᱵᱚ ᱫᱤᱥᱚᱢ ᱦᱚᱲ ᱠᱚ ᱛᱮᱞᱟᱭ ᱮᱢᱟᱵᱚᱱ ᱢᱟ᱾ ᱪᱮᱫᱟᱜ ᱥᱮ ᱯᱟᱹᱨᱥᱤ ᱟᱨ ᱵᱷᱟᱥᱟ ᱵᱷᱮᱜᱟᱨ ᱜᱮᱭᱟ ᱪᱮ ᱢᱤᱫᱴᱤᱡ ᱜᱮᱭᱟ? ᱫᱚᱥᱟᱨ, ᱥᱟᱱᱛᱟᱲᱤ ᱯᱟᱹᱨᱥᱤ ᱨᱟᱡᱽ ᱵᱷᱟᱥᱟᱭ ᱧᱟᱢᱟ ᱥᱮ ᱚᱞᱪᱤᱠᱤ ᱨᱟᱡᱽ ᱯᱟᱹᱨᱥᱤ ᱦᱩᱭᱩᱜᱼᱟ? ᱡᱟᱦᱟᱸ ᱨᱮᱫᱚ ᱞᱟᱹᱭᱮᱜᱼᱟ ᱚᱞᱪᱤᱠᱤ ᱨᱟᱡᱽ ᱯᱟᱹᱨᱥᱤ, ᱢᱤᱫᱴᱟᱝ ᱚᱞᱪᱤᱠᱤ ᱨᱟᱡᱽ ᱯᱟᱹᱨᱥᱤ ᱨᱮᱱᱟᱜ ᱠᱟᱛᱷᱟᱭ ᱟᱹᱜᱩᱭᱮᱜᱼᱟ, ᱢᱤᱫᱴᱤᱡ ᱵᱷᱟᱥᱟ ᱨᱮᱱᱟᱜ ᱠᱟᱛᱷᱟᱭ ᱟᱹᱜᱩᱭᱮᱜᱼᱟ, ᱞᱤᱯᱤ᱾ ᱛᱚ ᱞᱤᱯᱤ ᱫᱚ ᱵᱷᱟᱥᱟ ᱠᱟᱱᱟ ᱥᱮ ᱥᱠᱨᱤᱯᱴ ᱠᱟᱱᱟ? ᱱᱚᱣᱟ ᱨᱮᱱᱟᱜ ᱡᱚᱵᱟᱵ ᱱᱤᱥᱪᱚᱭ ᱟᱞᱮ ᱞᱮ ᱟᱥᱚᱜᱼᱟ ᱟᱢᱮᱢ ᱮᱢᱟ᱾ ᱪᱮᱫᱟᱜ ᱥᱮ ᱟᱹᱰᱤ ᱢᱟᱨᱟᱝ ᱟᱵᱮᱱ ᱤᱭᱩᱴᱩᱵᱟᱨ ᱠᱟᱱᱟ ᱵᱮᱱ, ᱟᱹᱰᱤ ᱢᱟᱨᱟᱝ ᱱᱤᱭᱩᱡᱽ ᱠᱟᱱᱟ ᱵᱮᱱ, ᱟᱹᱰᱤ ᱜᱟᱱ ᱦᱚᱲ ᱟᱵᱮᱱ ᱠᱚ ᱯᱷᱳᱞᱳᱭᱮᱫ ᱵᱮᱱᱟ᱾ ᱢᱩᱪᱟᱹᱫ ᱨᱮ ᱱᱤᱭᱟᱹᱜᱤᱧ ᱞᱟᱹᱭᱟ ᱡᱮ ᱥᱩᱵᱨᱚᱛᱚ ᱜᱚᱢᱠᱮ, ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ ᱛᱟᱦᱮᱱ ᱠᱟᱱᱟ᱾ ᱪᱮᱫᱟᱜ ᱥᱮ ᱢᱩᱪᱟᱹᱫ ᱨᱮ ᱡᱟᱦᱟᱸ ᱠᱟᱛᱷᱟᱢ ᱞᱟᱹᱭ ᱠᱮᱫᱟ, ᱡᱟᱦᱟᱸ ᱫᱚ ᱢᱚᱭᱩᱨᱵᱷᱚᱸᱡᱽ ᱡᱮᱞᱟ ᱨᱮᱭᱟᱜ ᱟᱯᱮ ᱩᱲᱤᱥᱥᱟ ᱢᱚᱭᱩᱨᱵᱷᱚᱸᱡᱽ ᱡᱮᱞᱟ ᱨᱮᱭᱟᱜ ᱠᱚᱠᱛᱤᱯᱚᱫᱟ ᱵᱞᱚᱠ ᱨᱮ ᱡᱟᱦᱟᱸ ᱵᱮᱨᱮᱞ ᱫᱟᱜ ᱛᱮ ᱵᱚᱸᱜᱟ ᱵᱩᱨᱩ ᱠᱷᱟᱹᱛᱤᱨ ᱟᱹᱫᱤᱵᱟᱹᱥᱤ ᱥᱮᱸᱜᱮᱞ ᱚᱵᱷᱤᱭᱟᱱ ᱠᱚᱣᱟᱜ ᱥᱟᱶᱛᱟ ᱥᱚᱢᱟᱡᱽ ᱠᱚ ᱪᱷᱩᱭᱛᱟᱹᱭᱮᱱᱟ ᱢᱮᱱᱛᱮ ᱡᱟᱦᱟᱸ ᱠᱟᱛᱷᱟ ᱥᱳᱥᱟᱞ ᱢᱤᱰᱤᱭᱟ ᱛᱮ ᱥᱟᱵ ᱨᱟᱠᱟᱵ ᱞᱮᱱᱟ, ᱱᱚᱣᱟ ᱠᱟᱛᱷᱟ ᱪᱮᱛᱟᱱ ᱨᱮ ᱡᱟᱦᱟᱸ ᱵᱮᱱ ᱞᱟᱹᱭ ᱠᱮᱜᱼᱟ ᱡᱮ ᱵᱷᱟᱨᱚᱛ ᱫᱤᱥᱚᱢ ᱫᱚ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱱᱚᱣᱟ ᱫᱤᱥᱚᱢ ᱨᱮᱫᱚ ᱚᱠᱚᱭ ᱚᱠᱟᱴᱟᱜ ᱛᱮᱭ ᱢᱟᱱᱚᱛᱚᱜᱼᱟ, ᱢᱟᱱᱚᱛ ᱫᱟᱲᱮᱭᱟᱜᱼᱟᱭ᱾ ᱞᱮᱠᱤᱱ ᱚᱠᱟ ᱞᱮᱠᱟ ᱨᱮᱱ ᱵᱚᱠᱟ ᱯᱟᱨᱜᱟᱱᱟ ᱠᱚ ᱟᱨ ᱱᱩᱠᱩ ᱪᱷᱩᱭᱛᱟᱹᱜ ᱠᱟᱱᱟ ᱢᱮᱱᱛᱮ ᱠᱚ ᱢᱮᱱᱮᱫᱼᱟ, ᱱᱚᱣᱟ ᱠᱟᱛᱷᱟ ᱞᱟᱹᱜᱤᱫ ᱫᱚ ᱟᱵᱮᱱ ᱱᱚᱣᱟ ᱪᱮᱱᱮᱞ ᱯᱟᱥᱴᱟ ᱥᱮᱫ ᱠᱷᱚᱱᱟᱜ ᱟᱭᱢᱟ ᱥᱟᱨᱦᱟᱣ ᱛᱟᱦᱮᱱ ᱠᱟᱱᱟ᱾ ᱛᱚ ᱢᱟ ᱮᱸᱰᱮᱠᱷᱟᱱ ᱥᱟᱱᱟᱢ ᱜᱟᱛᱮ ᱠᱚ, ᱟᱵᱚ ᱱᱚᱣᱟ ᱵᱤᱨ ᱵᱟᱦᱟ ᱞᱤᱵᱷ ᱨᱮᱱ ᱢᱟᱹᱞᱤᱠ ᱡᱟᱦᱟᱸᱭ ᱥᱩᱵᱨᱚᱛᱚ ᱢᱩᱨᱢᱩ ᱜᱚᱢᱠᱮ ᱛᱟᱹᱠᱤᱱ ᱴᱷᱮᱱ ᱟᱵᱚ ᱵᱚ ᱟᱥᱚᱜ ᱠᱟᱱᱟ ᱛᱤᱱᱟᱹᱜ ᱩᱥᱟᱹᱨᱟ ᱱᱚᱣᱟ ᱨᱮᱱᱟᱜ ᱨᱤᱯᱞᱟᱭ, ᱱᱚᱣᱟ ᱨᱮᱱᱟᱜ ᱮᱱᱥᱟᱨ ᱠᱤᱱ ᱟᱹᱜᱩᱭᱟ, ᱚᱱᱟ ᱛᱟᱺᱜᱤ ᱨᱮ ᱟᱵᱚ ᱥᱟᱱᱟᱢ ᱦᱚᱲ ᱵᱚ ᱛᱟᱦᱮᱱ ᱠᱟᱱᱟ᱾ ᱢᱟ ᱮᱸᱰᱮᱠᱷᱟᱱ ᱜᱟᱛᱮ ᱠᱚ, ᱟᱯᱮ ᱦᱚᱸ ᱵᱤᱪᱟᱹᱨ ᱯᱮ, ᱥᱩᱵᱨᱚᱛᱚ ᱢᱩᱨᱢᱩ ᱜᱚᱢᱠᱮ ᱛᱟᱹᱠᱤᱱ ᱛᱤᱱᱟᱹᱜ ᱦᱟᱛᱟᱝ ᱟᱱ ᱦᱚᱲ ᱠᱟᱱᱟ ᱠᱤᱱ, ᱛᱤᱱᱟᱹᱜ ᱱᱩᱠᱤᱱ ᱴᱷᱮᱱ ᱱᱚᱞᱮᱡᱽ ᱢᱮᱱᱟᱜ ᱛᱮ, ᱥᱮ ᱛᱤᱱᱟᱹᱜ ᱱᱚᱞᱮᱡᱽ ᱛᱟᱦᱮᱸ ᱠᱟᱛᱮᱫ ᱵᱮᱭᱢᱟᱱᱜᱤᱨᱤ, ᱫᱟᱞᱟᱞᱜᱤᱨᱤ ᱥᱮ ᱢᱤᱫᱴᱟᱝ ᱜᱟᱸᱰᱟᱨ ᱞᱮᱠᱟ ᱠᱤᱱ ᱠᱟᱹᱢᱤ ᱠᱟᱱᱟ ᱱᱤᱭᱩᱡᱽ ᱛᱟᱞᱟᱛᱮ᱾ ᱱᱚᱣᱟ ᱟᱯᱮ ᱠᱚᱢᱮᱱᱴ ᱛᱟᱞᱟᱛᱮ ᱱᱤᱦᱟᱹᱛ ᱯᱮ ᱵᱟᱰᱟᱭ ᱦᱚᱪᱚᱧᱟ᱾ ᱢᱟ ᱮᱸᱰᱮᱠᱷᱟᱱ ᱥᱟᱱᱟᱢ ᱠᱚ ᱤᱧ ᱯᱟᱥᱴᱟ ᱥᱮᱫ ᱠᱷᱚᱱᱟᱜ ᱫᱚᱦᱲᱟ ᱛᱮ ᱦᱩᱞ ᱡᱚᱦᱟᱨ᱾